ᱩᱱ ᱫᱚ ᱚᱱᱟ ᱨᱮ ᱠᱳᱱᱳ ᱫᱟᱭᱤᱛᱛᱚ ᱵᱟᱭ ᱦᱟᱛᱟᱣ ᱫᱟᱲᱮᱭᱟᱜᱼᱟ᱾ ᱛᱟᱦᱚᱞᱮ ᱢᱤᱴᱷᱩᱱ ᱵᱟᱹᱵᱩ ᱪᱤᱠᱟᱹ ᱞᱮᱠᱟ ᱛᱮᱯᱮ ᱩᱨᱩᱢ ᱮᱭᱟ? ᱟᱨ ᱡᱩᱫᱤ ᱵᱟᱯᱮ ᱩᱨᱩᱢ ᱮᱭᱟ, ᱪᱮᱫ ᱡᱟᱦᱟᱸ ᱞᱮᱠᱟ ᱛᱮᱦᱮᱧ ᱯᱟᱨᱜᱟᱱᱟ ᱵᱟᱵᱟ ᱡᱟᱦᱟᱸ ᱞᱮᱠᱟ ᱠᱟᱹᱢᱤ ᱨᱮ ᱪᱷᱩᱴᱟᱹᱣ ᱞᱮᱱ ᱛᱟᱦᱮᱸᱫ, ᱡᱟᱦᱟᱸ ᱞᱮᱠᱟ ᱩᱫᱽᱫᱳᱜᱽ, ᱦᱟᱯᱮᱱ ᱫᱤᱱ ᱨᱮ ᱠᱤ ᱱᱚᱝᱠᱟ ᱡᱟᱦᱟᱸᱭ ᱠᱚ ᱠᱟᱹᱢᱤᱭᱟ ᱟᱨᱦᱚᱸ? ᱡᱚᱦᱟᱨ, SNB live ᱨᱮ ᱥᱟᱱᱟᱢ ᱠᱚ ᱥᱟᱹᱜᱩᱱ ᱫᱟᱨᱟᱢ᱾ ᱡᱟᱦᱟᱸ ᱞᱮᱠᱟ ᱵᱚᱱ ᱵᱟᱲᱟᱭ ᱜᱮᱭᱟ, ᱥᱚᱵᱚᱝ ᱢᱩᱞᱩᱠ ᱨᱮᱱᱟᱜ ᱜᱷᱚᱴᱚᱱᱟ, ᱥᱚᱵᱚᱝ ᱢᱩᱞᱩᱠ ᱨᱤᱱᱤᱡ ᱢᱩᱞᱩᱠ ᱯᱟᱨᱜᱟᱱᱟ ᱵᱟᱵᱟ ᱡᱟᱦᱟᱸ ᱫᱚ ᱢᱤᱴᱷᱩᱱ ᱢᱩᱨᱢᱩ, ᱡᱟᱦᱟᱸ ᱫᱚᱠᱚ ᱡᱮᱦᱮᱞ ᱟᱠᱟᱫᱮᱭᱟ ᱟᱨ ᱱᱤᱛ ᱫᱷᱟᱹᱵᱤᱡ ᱵᱟᱝ ᱠᱚ ᱟᱲᱟᱜ ᱮ ᱠᱟᱱᱟ᱾ ᱟᱨ ᱚᱱᱟ ᱠᱚ ᱤᱫᱤ ᱠᱟᱛᱮ ᱜᱮ ᱥᱳᱥᱟᱞ ᱢᱤᱰᱤᱭᱟ ᱨᱮ ᱟᱭᱢᱟ ᱠᱤᱪᱷᱩ ᱵᱷᱟᱭᱨᱟᱞᱚᱜ ᱠᱟᱱᱟ᱾ ᱚᱱᱟ ᱥᱟᱶᱛᱮ ᱢᱤᱫᱴᱟᱝ ᱢᱟᱨᱟᱝ ᱧᱚᱜᱟᱜ ᱰᱟᱦᱟᱨ ᱨᱮᱦᱚᱸ ᱠᱚ ᱡᱟᱸᱜᱮ ᱞᱟᱹᱜᱤᱫ ᱱᱚᱝᱠᱟᱱᱟᱜ ᱠᱷᱚᱵᱚᱨ ᱵᱚᱱ ᱵᱟᱲᱟᱭ ᱟᱠᱟᱫᱟ᱾ ᱟᱨ ᱛᱮᱦᱮᱧ ᱟᱵᱚ ᱥᱟᱶᱛᱮ ᱵᱚᱱ ᱧᱟᱢ ᱟᱠᱟᱫᱮᱭᱟ ᱡᱟᱦᱟᱸ ᱫᱚ ᱦᱟᱸᱜ ᱯᱚᱱᱚᱛ, ᱦᱮᱸ, ᱥᱚᱵᱚᱝ ᱢᱩᱞᱩᱠ ᱨᱤᱱᱤᱡ ᱢᱩᱞᱩᱠ ᱯᱟᱨᱜᱟᱱᱟ ᱵᱟᱵᱟᱭ ᱡᱟᱦᱟᱸ ᱦᱚᱧᱦᱟᱨ ᱛᱮᱫ ᱦᱟᱲᱟᱢ, ᱩᱱᱤ ᱵᱚᱱ ᱧᱟᱢ ᱟᱠᱟᱫᱮᱭᱟ᱾ ᱡᱚᱦᱟᱨ ᱜᱚᱢᱠᱮ᱾ ᱦᱮᱸ, ᱡᱚᱦᱟᱨ ᱜᱮ᱾ ᱮᱠᱟᱞ᱾ ᱱᱟᱥᱮ ᱫᱷᱟᱨᱟ ᱡᱩᱫᱤ ᱟᱵᱤᱱᱟᱜ ᱩᱯᱨᱩᱢ ᱵᱤᱱ ᱮᱢ ᱠᱮᱭᱟ, ᱟᱹᱰᱤ ᱱᱟᱯᱟᱭ ᱠᱚᱜᱼᱟ᱾ ᱟᱹᱞᱤᱧᱟᱜ ᱩᱯᱨᱩᱢ ᱫᱚ ᱵᱮᱱᱟᱠᱟᱥᱤ ᱢᱩᱞᱩᱠ ᱛᱟᱹᱨᱤ ᱨᱮ ᱱᱟᱨᱟᱭᱚᱱᱜᱚᱲ ᱡᱳᱱ ᱮᱨᱤᱭᱟ ᱨᱤᱱᱤᱡ 2 ᱱᱚᱢᱵᱚᱨ ᱯᱤᱲ ᱯᱟᱨᱜᱟᱱᱟ ᱠᱟᱱᱟᱞᱤᱧ᱾ ᱮᱠᱟᱞ᱾ ᱚᱱᱟ ᱥᱟᱶᱛᱮ ᱡᱟᱦᱟᱸ ᱥᱚᱵᱚᱝ ᱢᱩᱞᱩᱠ ᱯᱟᱨᱜᱟᱱᱟ ᱵᱟᱵᱟᱭᱤᱡ ᱫᱚ ᱦᱟᱸᱜ ᱚᱠᱚᱭ ᱵᱤᱱ ᱦᱩᱭᱩᱜ ᱠᱟᱱᱟ? ᱩᱱᱤ ᱫᱚ ᱦᱚᱧᱦᱟᱨ ᱛᱮᱫ ᱦᱟᱲᱟᱢ ᱞᱤᱧ ᱦᱩᱭᱩᱜᱼᱟ᱾ ᱮᱠᱟᱞ᱾ ᱟᱫᱚ ᱡᱟᱦᱟᱸ ᱞᱮᱠᱟ ᱦᱟᱸᱜ ᱱᱤᱛ ᱠᱷᱚᱵᱚᱨ ᱟᱸᱡᱚᱢᱚᱜ ᱠᱟᱱᱟ, ᱜᱟᱯᱟ ᱢᱤᱫᱴᱟᱝ ᱠᱚ ᱡᱚᱢᱮᱞᱟᱭ ᱢᱤᱪᱷᱤᱞ ᱥᱮ ᱢᱤᱫᱴᱟᱝ ᱯᱚᱛᱷ ᱠᱚ ᱚᱵᱚᱨᱳᱫᱷ ᱞᱟᱹᱜᱤᱫ, ᱟᱫᱚ ᱱᱚᱣᱟ ᱠᱚ ᱤᱫᱤ ᱠᱟᱛᱮ ᱪᱮᱫ ᱵᱤᱱ ᱢᱮᱱᱟ? ᱱᱚᱣᱟ ᱫᱚ ᱱᱚᱣᱟ ᱡᱟᱦᱟᱸᱭᱟᱜ ᱱᱮᱛᱨᱤᱛᱛᱚ ᱛᱮ ᱱᱚᱣᱟ ᱜᱟᱯᱟ ᱢᱟᱱᱮ ᱯᱚᱛᱷ ᱚᱵᱚᱨᱳᱫᱷ ᱠᱚ ᱟᱬᱜᱚᱱ ᱞᱟᱹᱜᱤᱫ, ᱛᱚ ᱱᱚᱣᱟ ᱫᱚ ᱟᱹᱞᱤᱧᱟᱜ ᱟᱭ ᱩᱢᱟᱹᱱ ᱛᱮ ᱱᱚᱣᱟ ᱫᱚ ᱮᱠᱫᱚᱢ ᱮᱠᱟᱞ ᱵᱷᱩᱞ ᱰᱟᱦᱟᱨ ᱨᱮᱠᱚ ᱯᱚᱱᱛᱷᱟ ᱠᱚ ᱥᱟᱵ ᱟᱠᱟᱫᱟ᱾ ᱟᱫᱚ ᱦᱮᱸ᱾ ᱪᱮᱫᱟᱜ ᱦᱟᱸᱜ ᱵᱷᱩᱞ ᱯᱚᱱᱛᱷᱟ ᱠᱚ ᱥᱟᱵ ᱟᱠᱟᱫᱟ? ᱪᱮᱫᱟᱜ ᱵᱟᱝᱢᱟ ᱱᱚᱣᱟ ᱫᱚ ᱟᱞᱮ ᱞᱮ ᱵᱟᱲᱟᱭᱟ, ᱵᱤᱥᱮᱥ ᱠᱟᱛᱮ ᱢᱤᱴᱷᱩᱱ ᱵᱟᱹᱵᱩ ᱫᱚ ᱢᱤᱫᱴᱟᱝ ᱥᱟᱪᱪᱷᱟ ᱜᱤᱫᱽᱨᱟᱹ ᱛᱟᱦᱮᱸ ᱠᱟᱱᱟᱭ᱾ ᱢᱩᱞᱩᱠ ᱯᱟᱨᱜᱟᱱᱟ ᱦᱤᱥᱟᱹᱵ ᱛᱮ, ᱥᱚᱵᱚᱝ ᱢᱩᱞᱩᱠ ᱯᱟᱨᱜᱟᱱᱟ ᱦᱤᱥᱟᱹᱵ ᱛᱮ ᱠᱷᱩᱵ ᱥᱟᱪᱪᱷᱟ ᱜᱤᱫᱽᱨᱟᱹ, ᱠᱳᱱᱳ ᱩᱱᱤᱭᱟᱜ ᱢᱚᱱᱮ ᱨᱮ ᱠᱳᱱᱳ ᱫᱟᱜᱽ ᱵᱟᱹᱱᱩᱜ ᱛᱟᱭᱟ᱾ ᱡᱟᱨ ᱡᱚᱱᱱᱚ ᱩᱱᱤ ᱡᱟᱦᱟᱸ ᱞᱮᱠᱟᱛᱮ ᱚᱱᱟ ᱯᱚᱫᱽ ᱠᱷᱚᱱᱟᱜ ᱠᱚ ᱥᱟᱦᱟ ᱫᱟᱲᱮᱭᱟᱭᱟ ᱥᱮ ᱟᱨᱚ ᱠᱤᱪᱷᱩ ᱫᱤᱱ ᱡᱮᱦᱮᱞ ᱨᱮᱠᱚ ᱫᱚᱦᱚ ᱦᱚᱪᱚ ᱫᱟᱲᱮᱭᱟᱭᱟ, ᱚᱱᱟ ᱯᱚᱱᱛᱷᱟ ᱤᱫᱤ ᱠᱟᱛᱮᱫ ᱜᱮ ᱱᱚᱣᱟ ᱮᱠᱫᱚᱢ ᱱᱚᱣᱟ ᱦᱚᱨ ᱡᱟᱸᱜᱮ ᱫᱚᱠᱚ ᱥᱟᱯᱲᱟᱣ ᱟᱠᱟᱫ ᱠᱚ᱾ ᱮᱱᱠᱷᱟᱱ ᱜᱟᱯᱟ ᱦᱟᱸᱜ ᱡᱟᱦᱟᱸ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱧᱩᱛᱩᱢ ᱛᱮ ᱯᱚᱫᱽ ᱠᱚ ᱚᱵᱚᱨᱳᱫᱷ ᱞᱟᱹᱜᱤᱫ, ᱩᱱᱠᱩ ᱫᱚ ᱢᱤᱴᱷᱩᱱ ᱵᱟᱹᱵᱩ ᱯᱷᱟᱥᱟᱣ ᱞᱟᱹᱜᱤᱫ ᱜᱮᱠᱚ ᱠᱚᱨᱟᱣ ᱠᱟᱫᱟ᱾ ᱦᱮᱸ, ᱦᱮᱸ, ᱮᱠᱫᱚᱢ᱾ ᱮᱠᱟᱞ᱾ ᱮᱱᱠᱷᱟᱱ ᱡᱟᱦᱟᱸ ᱞᱮᱠᱟ ᱦᱟᱸᱜ ᱱᱚᱣᱟ ᱢᱟ ᱦᱟᱸᱜ ᱢᱤᱴᱷᱩᱱ ᱵᱟᱹᱵᱩ ᱡᱟᱦᱟᱸ ᱮᱨᱟ ᱛᱟᱭ, ᱡᱟᱦᱟᱸ ᱫᱚ ᱯᱟᱨᱜᱟᱱᱟ ᱟᱭᱳ, ᱩᱱᱤ ᱜᱮᱛᱚ ᱨᱟᱜ ᱨᱟᱜ ᱛᱮ ᱢᱮᱱᱮᱫᱟᱭ ᱡᱮ ᱜᱚᱲᱚᱣᱟᱹᱧ ᱯᱮ ᱟᱨ ᱦᱤᱡᱩᱜ ᱯᱮ, ᱛᱟᱦᱚᱞᱮ ᱪᱤᱠᱟᱹ ᱛᱮᱞᱮ ᱯᱟᱹᱛᱭᱟᱹᱜᱼᱟ ᱟᱞᱮ ᱡᱮ ᱱᱚᱣᱟ ᱫᱚ ᱮᱲᱮ ᱠᱟᱛᱷᱟ ᱠᱟᱱᱟ? ᱩᱱᱤ ᱫᱚ ᱠᱤᱪᱷᱩ ᱦᱚᱲ ᱩᱱᱤᱭᱟᱜ ᱵᱚᱦᱚᱜ ᱠᱚ ᱡᱚᱢ ᱟᱠᱟᱫ ᱛᱟᱭᱟ ᱯᱩᱨᱟᱹ᱾ ᱵᱷᱩᱞᱵᱷᱟᱞ ᱠᱚ ᱵᱩᱡᱷᱟᱹᱣ ᱠᱟᱫᱮᱭᱟ, ᱡᱟᱛᱮ ᱱᱚᱝᱠᱟᱱ ᱠᱟᱹᱢᱤ ᱨᱮᱵᱚᱱ ᱟᱬᱜᱚ ᱞᱮᱱᱠᱷᱟᱱ ᱦᱟᱸᱜ ᱠᱚ ᱟᱲᱟᱜ ᱮᱭᱟ ᱠᱚ, ᱠᱤᱱᱛᱩ ᱩᱱᱟᱹᱜ ᱞᱚᱜᱚᱱ ᱫᱚ ᱵᱟᱠᱚ ᱟᱲᱟᱜ ᱮᱭᱟ ᱠᱚ᱾ ᱟᱹᱞᱤᱧ ᱛᱚ ᱵᱩᱡᱷᱟᱹᱣ ᱞᱤᱧ ᱪᱟᱞᱟᱣ ᱞᱮᱱᱟ, ᱠᱤᱱᱛᱩ ᱚᱱᱟ ᱚᱱᱠᱟᱱ ᱥᱩᱡᱳᱜᱽ ᱦᱚᱸ ᱵᱟᱹᱞᱤᱧ ᱧᱟᱢ ᱫᱟᱲᱮ ᱠᱟᱜᱼᱟ ᱡᱮ ᱩᱱᱤ ᱦᱚᱯᱚᱱ ᱮᱨᱟ ᱞᱤᱧ ᱵᱩᱡᱷᱟᱹᱣ ᱮᱭᱟ᱾ ᱟᱹᱞᱤᱧ ᱦᱚᱯᱚᱱ ᱮᱨᱟ ᱞᱤᱧ ᱵᱩᱡᱷᱟᱹᱣᱮᱭᱟ, ᱡᱟᱛᱮ ᱚᱱᱟ ᱦᱚᱨ ᱠᱷᱚᱱᱟᱜ ᱥᱮ ᱚᱱᱟ ᱠᱟᱹᱢᱤ ᱠᱷᱚᱱᱟᱜ ᱥᱟᱦᱟᱜ ᱢᱟᱭ, ᱠᱤᱱᱛᱩ ᱵᱟᱹᱞᱤᱧ ᱵᱩᱡᱷᱟᱹᱣ ᱫᱟᱲᱮ ᱠᱟᱣᱫᱮᱭᱟ᱾ ᱚᱱᱟ ᱥᱟᱶᱛᱮ ᱡᱟᱦᱟᱸ ᱞᱮᱠᱟ ᱢᱮᱱ ᱮᱫᱟᱭ ᱡᱮ ᱠᱷᱚᱲᱚᱜᱽᱯᱩᱨ ᱛᱚᱞᱞᱟᱴ ᱯᱟᱨᱜᱟᱱᱟ ᱵᱟᱵᱟ ᱦᱟᱜ ᱟᱹᱭᱩᱨ ᱛᱮᱜᱮ ᱢᱟᱱᱮ ᱢᱤᱴᱷᱩᱱ ᱢᱩᱨᱢᱩ ᱫᱚ ᱦᱟᱸᱜ ᱥᱟᱵ ᱦᱚᱪᱚ ᱟᱠᱟᱱᱟᱭ᱾ ᱪᱮᱫᱟᱜ ᱥᱮ ᱩᱱᱤ ᱞᱟᱹᱭᱟᱫᱮ ᱛᱟᱦᱮᱸᱱᱟᱭ ᱡᱩᱫᱤ ᱥᱮᱞᱮᱱᱰᱟᱨᱚᱜᱼᱟᱭ ᱮᱱᱠᱷᱟᱱ ᱫᱚ 8 ᱫᱤᱱ ᱵᱷᱤᱛᱤᱨ ᱨᱮᱜᱮ ᱨᱩᱣᱟᱹᱲ ᱦᱤᱡᱩᱜᱼᱟᱭ, ᱱᱚᱝᱠᱟᱱᱟᱜ ᱠᱟᱛᱷᱟ ᱠᱚᱦᱚᱸᱭ ᱨᱚᱲ ᱮᱫᱟᱭ᱾ ᱮᱱᱠᱷᱟᱱ ᱱᱚᱣᱟ ᱠᱚ ᱤᱫᱤ ᱠᱟᱛᱮ ᱪᱮᱫ ᱵᱤᱱ ᱢᱮᱱᱟ? ᱫᱮᱠᱷᱚ, 8 ᱫᱤᱱ ᱵᱷᱤᱛᱤᱨ ᱨᱮ ᱦᱤᱡᱩᱜᱼᱟᱭ, ᱱᱚᱣᱟ ᱫᱚ ᱟᱹᱞᱤᱧᱟᱜ ᱦᱚᱸ ᱯᱟᱹᱛᱭᱟᱹᱣ ᱵᱟᱹᱱᱩᱜ ᱠᱟᱫᱟ᱾ ᱠᱟᱨᱚᱱ ᱩᱱᱤ ᱫᱚ ᱟᱹᱰᱤᱜᱟᱱ ᱫᱷᱟᱨᱟ ᱠᱚ ᱢᱮᱱᱟᱜ ᱛᱟᱭᱟ, ᱩᱱᱤ ᱪᱮᱛᱟᱱ ᱨᱮ ᱟᱹᱰᱤᱜᱟᱱ ᱠᱮᱥ ᱢᱮᱱᱟᱜᱼᱟ, ᱡᱮ ᱯᱨᱚᱛᱛᱮᱠᱴᱤ ᱠᱮᱥ ᱨᱮ ᱵᱟ ᱦᱟᱡᱽᱨᱟᱱ ᱨᱮ ᱩᱱᱟᱹᱜ ᱜᱟᱱ ᱠᱮᱥ ᱠᱷᱟᱨᱤᱡ ᱛᱮ ᱛᱚ ᱢᱤᱫᱴᱟᱝ ᱥᱚᱢᱚᱭ ᱞᱟᱜᱟᱜᱼᱟ᱾ 8 ᱫᱤᱱ ᱵᱷᱤᱛᱤᱨ ᱛᱮᱫᱚ ᱵᱟᱭ ᱦᱮᱡ ᱫᱟᱲᱮᱭᱟᱜ ᱜᱮᱭᱟ᱾ ᱟᱨ ᱛᱚᱞᱟᱴ ᱵᱟᱵᱟ ᱦᱚᱸ ᱯᱟᱞᱮᱫ ᱱᱚᱣᱟ ᱤᱭᱟᱹ ᱫᱚ ᱥᱤᱫᱽᱫᱷᱟᱱᱛᱚ ᱫᱚ ᱵᱟᱭ ᱮᱢ ᱟᱠᱟᱫ ᱜᱮᱭᱟ᱾ ᱦᱮᱸ᱾ ᱮᱠᱟᱞ, ᱟᱫᱚ ᱦᱟᱸᱜ ᱱᱤᱛᱚᱜ ᱡᱟᱦᱟᱸ ᱞᱮᱠᱟ ᱢᱟᱨᱟᱝ ᱡᱟᱦᱟᱸ ᱠᱚ ᱥᱮᱬᱟ ᱢᱤᱫᱴᱟᱝ ᱯᱚᱭᱮᱱᱴ ᱠᱚ ᱥᱟᱵ ᱮᱫᱟ ᱠᱚ, ᱚᱱᱟ ᱫᱚ ᱛᱚᱞᱞᱟᱴ ᱯᱟᱨᱜᱟᱱᱟ ᱵᱟᱵᱟ ᱜᱮ ᱦᱟᱸᱜ ᱮ ᱥᱟᱵ ᱦᱚᱪᱚ ᱟᱠᱟᱫᱮᱭᱟ, ᱥᱮ ᱛᱚᱞᱞᱟᱴ ᱯᱟᱨᱜᱟᱱᱟ ᱵᱟᱵᱟ ᱦᱟᱸᱜ ᱠᱳᱱᱳ ᱜᱚᱲᱚ ᱵᱟᱹᱪᱩᱜᱼᱟ ᱱᱚᱣᱟ ᱨᱮ, ᱢᱟᱱᱮ ᱜᱚᱲᱚ ᱵᱟᱭ ᱮᱢᱟᱭ ᱠᱟᱱᱟ ᱱᱤᱛᱚᱜ ᱢᱤᱴᱷᱩᱱ ᱵᱟᱹᱵᱩ, ᱱᱚᱣᱟ ᱤᱫᱤ ᱠᱟᱛᱮ ᱞᱟᱹᱭ ᱵᱤᱱ᱾ ᱱᱚᱣᱟ ᱫᱚ ᱮᱠᱫᱚᱢ ᱵᱷᱩᱞ ᱫᱷᱟᱨᱚᱱᱟ᱾ ᱟᱹᱞᱤᱧ ᱛᱚ ᱱᱤᱡᱮ ᱪᱟᱞᱟᱣ ᱠᱟᱛᱮ ᱛᱚᱞᱟᱴ ᱵᱟᱵᱟ ᱥᱟᱶ ᱦᱚᱸᱞᱤᱧ ᱨᱚᱯᱚᱲ ᱟᱠᱟᱱᱟ᱾ ᱦᱮᱸ, ᱩᱱᱤ ᱡᱚᱛᱷᱮᱥᱴᱚ ᱜᱚᱲᱚ ᱥᱚᱯᱚᱦᱚᱫ ᱮᱢᱚᱜ ᱠᱟᱱᱟᱭ, ᱩᱠᱤᱞ ᱥᱟᱵ ᱛᱷᱮᱠᱮ ᱡᱟ ᱩᱠᱤᱞᱟᱜ ᱵᱷᱤᱡᱤᱴ ᱠᱚ, ᱚᱱᱟ ᱠᱚ ᱴᱳᱴᱟᱞ ᱠᱷᱚᱨᱚᱪ ᱜᱮ ᱮᱢᱚᱜ ᱠᱟᱱᱟᱭ᱾ ᱜᱚᱲᱚ ᱥᱚᱯᱚᱦᱚᱫ ᱵᱟᱭ ᱮᱢᱮᱜᱼᱟ ᱞᱟᱹᱭ ᱞᱮᱠᱷᱟᱱ ᱱᱚᱣᱟ ᱫᱚ ᱮᱠᱫᱚᱢ ᱵᱷᱩᱞ ᱫᱷᱟᱨᱚᱱᱟ ᱠᱟᱱᱟ᱾ ᱮᱠᱟᱞ᱾ ᱮᱱᱠᱷᱟᱱ ᱡᱟᱦᱟᱸ ᱞᱮᱠᱟ ᱛᱚᱞᱟᱴ ᱯᱟᱨᱜᱟᱱᱟ ᱵᱟᱵᱟᱣᱟᱜ ᱧᱩᱛᱩᱢ ᱛᱮ ᱟᱭᱢᱟ ᱜᱟᱱ ᱚᱵᱷᱤᱡᱳᱜᱽ ᱠᱚ ᱦᱤᱡᱩᱜ ᱠᱟᱱᱟ, ᱟᱫᱚ ᱚᱱᱟ ᱠᱚ ᱤᱫᱤ ᱠᱟᱛᱮ ᱟᱹᱵᱤᱱᱟᱜ ᱩᱭᱦᱟᱹᱨ ᱫᱷᱟᱨᱟ ᱪᱮᱫ ᱞᱮᱠᱟ? ᱱᱚᱣᱟ ᱠᱚᱫᱚ ᱡᱟᱦᱟᱸᱭ ᱱᱚᱝᱠᱟᱱ ᱠᱟᱛᱷᱟ ᱠᱚᱠᱚ ᱨᱚᱴᱟᱣᱮᱜᱼᱟ, ᱮᱠᱫᱚᱢ ᱱᱚᱣᱟ ᱫᱚ ᱵᱷᱩᱞ᱾ ᱟᱨ ᱩᱱᱠᱩ ᱦᱚᱲ ᱫᱚ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱨᱤᱱ ᱢᱤᱫᱴᱟᱝ ᱟᱨ ᱢᱤᱫᱴᱟᱝ ᱜᱨᱩᱯ ᱥᱨᱤᱥᱴᱤ ᱞᱟᱹᱜᱤᱫ ᱠᱚ ᱛᱮᱭᱟᱨ ᱟᱠᱟᱫᱼᱟ ᱠᱚ᱾ ᱛᱚᱞᱟᱴ ᱯᱟᱨᱜᱟᱱᱟ ᱫᱚ ᱧᱩᱛᱩᱢ ᱛᱟᱭ ᱡᱮᱢᱚᱱ ᱥᱚᱱᱟᱛᱚᱱ, ᱩᱱᱤᱭᱟᱜ ᱫᱚ ᱮᱠᱫᱚᱢ ᱥᱚᱱᱚᱛ ᱢᱚᱱᱮ ᱜᱮ ᱛᱟᱦᱮᱱᱟ ᱛᱮ᱾ ᱮᱠᱟᱞ, ᱮᱠᱟᱞ, ᱟᱹᱵᱤᱱᱟᱜ ᱠᱟᱛᱷᱟ ᱞᱤᱧ ᱵᱩᱡᱷᱟᱹᱣ ᱠᱮᱫᱟ᱾ ᱚᱱᱟ ᱥᱟᱶᱛᱮ ᱦᱟᱸᱜ ᱡᱟᱦᱟᱸ ᱵᱤᱱ ᱞᱟᱹᱭ ᱠᱮᱫᱟ ᱡᱮ ᱜᱟᱯᱟ ᱡᱟᱦᱟᱸ ᱢᱤᱫᱴᱟᱝ ᱨᱟᱸᱜᱟᱣᱱᱟ ᱡᱚᱢᱮᱞᱟᱭ ᱢᱤᱪᱷᱤᱞ ᱠᱚ ᱥᱟᱯᱲᱟᱣ ᱠᱟᱫᱟ ᱥᱮ ᱯᱚᱫ ᱚᱵᱚᱨᱳᱫᱷ, ᱚᱱᱟ ᱨᱮᱫᱚ ᱦᱟᱸᱜ ᱡᱩᱫᱤ ᱠᱚ ᱥᱟᱯᱲᱟᱣ ᱮᱫᱟ ᱠᱚ, ᱮᱱᱠᱷᱟᱱ ᱢᱤᱴᱷᱩᱱ ᱵᱟᱹᱵᱩ ᱟᱨᱚ ᱟᱱᱟᱴ ᱨᱮ ᱥᱤᱨᱡᱟᱹᱜ ᱠᱟᱱᱟᱭ᱾ ᱛᱟᱦᱚᱞᱮ ᱜᱟᱯᱟ ᱫᱚᱯᱮ ᱟᱯᱮ ᱥᱮᱴᱮᱨᱚᱜᱼᱟ ᱯᱮ ᱥᱮ ᱵᱟᱝᱟ, ᱥᱮᱞᱮᱫᱚᱜᱼᱟ ᱯᱮ ᱥᱮ ᱵᱟᱝᱟ? ᱵᱟᱝᱟ, ᱟᱞᱮ ᱱᱚᱣᱟ ᱫᱷᱟᱨᱮ ᱠᱷᱚᱱᱟᱜ ᱫᱚ ᱵᱟ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱠᱷᱚᱱᱟᱜ ᱫᱚ ᱥᱮᱴᱮᱨ ᱫᱚ ᱵᱟᱞᱮ ᱛᱟᱦᱮᱱᱟ ᱚᱠᱚᱭ ᱦᱚᱸ, ᱱᱚᱝᱠᱟ ᱟᱞᱮ ᱥᱤᱫᱽᱫᱷᱟᱱᱛᱚ ᱢᱮᱱᱟᱜᱼᱟ᱾ ᱟᱨ ᱡᱩᱫᱤ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱠᱷᱚᱱᱟᱜ, ᱟᱞᱮ ᱡᱮᱞᱟ ᱛᱷᱚᱠ ᱠᱷᱚᱱᱟᱜ ᱵᱟ ᱯᱚᱱᱚᱛ ᱠᱷᱚᱱᱟᱜ ᱠᱤᱝᱵᱟ ᱛᱚᱞᱟᱴ ᱠᱷᱚᱱᱟᱜ ᱡᱩᱫᱤ ᱱᱤᱨᱫᱮᱥ ᱛᱟᱦᱮᱸ ᱠᱚᱜ ᱛᱟᱞᱮᱭᱟ, ᱛᱟᱦᱚᱞᱮ ᱱᱤᱥᱪᱚᱭ ᱞᱮ ᱪᱟᱞᱟᱣ ᱠᱚᱜᱼᱟ᱾ ᱡᱮᱦᱮᱛᱩ ᱟᱞᱮᱭᱟᱜ ᱱᱤᱨᱫᱮᱥ ᱵᱟᱹᱱᱩᱜ ᱠᱟᱫᱟ, ᱟᱠᱚ ᱫᱚ ᱟᱠᱚ ᱞᱮᱠᱟ ᱠᱚ ᱥᱟᱯᱲᱟᱣ ᱠᱟᱱᱟ, ᱡᱟᱦᱟᱱᱟᱜ ᱜᱮ ᱦᱩᱭᱩᱜᱼᱟ, ᱟᱠᱚ ᱠᱚ ᱵᱩᱡᱷᱟᱹᱣ ᱛᱟᱠᱚᱣᱟ ᱠᱚ᱾ ᱟᱞᱮ ᱫᱚ ᱚᱱᱟᱨᱮ ᱠᱳᱱᱳ ᱫᱟᱭᱤᱛᱛᱚ ᱫᱚ ᱵᱟᱞᱮ ᱦᱟᱛᱟᱣ ᱫᱟᱲᱮᱭᱟᱜᱼᱟ, ᱵᱟ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱫᱚ ᱚᱱᱟᱨᱮ ᱠᱳᱱᱳ ᱫᱟᱭᱤᱛᱛᱚ ᱵᱟᱭ ᱦᱟᱛᱟᱣ ᱫᱟᱲᱮᱭᱟᱜᱼᱟ᱾ ᱛᱟᱦᱚᱞᱮ ᱢᱤᱴᱷᱩᱱ ᱵᱟᱹᱵᱩ ᱪᱤᱠᱟᱹ ᱞᱮᱠᱟ ᱛᱮᱯᱮ ᱩᱨᱩᱢᱮᱭᱟ? ᱟᱨ ᱡᱩᱫᱤ ᱵᱟᱯᱮ ᱩᱨᱩᱢᱮᱭᱟ, ᱪᱮᱫ ᱡᱟᱦᱟᱸ ᱞᱮᱠᱟ ᱛᱮᱦᱮᱧ ᱯᱟᱨᱜᱟᱱᱟ ᱵᱟᱵᱟ ᱡᱟᱦᱟᱸ ᱞᱮᱠᱟᱭ ᱠᱟᱹᱢᱤ ᱨᱮ ᱪᱷᱩᱴᱟᱹᱣ ᱞᱮᱱ ᱛᱟᱦᱮᱸᱫ, ᱡᱟᱦᱟᱸ ᱞᱮᱠᱟ ᱩᱫᱽᱫᱳᱜᱽ, ᱦᱟᱯᱮᱱ ᱫᱤᱱ ᱨᱮ ᱠᱤ ᱱᱚᱝᱠᱟ ᱡᱟᱦᱟᱸᱭ ᱠᱚ ᱠᱟᱹᱢᱤᱭᱟ ᱟᱨᱦᱚᱸ? ᱠᱟᱹᱢᱤ ᱫᱚ ᱵᱟᱠᱚ ᱠᱟᱹᱢᱤ ᱨᱮᱦᱚᱸ ᱠᱚ, ᱠᱤᱱᱛᱩ ᱩᱱᱠᱩ ᱢᱟ ᱢᱤᱫᱴᱮᱱ ᱥᱚᱡᱷᱮ ᱵᱷᱟᱹᱜᱤ ᱰᱟᱦᱟᱨ ᱩᱰᱩᱠ ᱫᱮᱠᱷᱟᱣ ᱦᱩᱭ ᱞᱮᱱᱟ, ᱠᱤᱱᱛᱩ ᱩᱱᱠᱩ ᱡᱩᱫᱤ ᱵᱟᱠᱚ ᱵᱟᱛᱟᱣᱟ, ᱢᱤᱫᱴᱮᱱ ᱯᱟᱨᱜᱟᱱᱟ ᱵᱟᱵᱟᱣᱟᱜ ᱠᱟᱛᱷᱟ ᱡᱩᱫᱤ ᱟᱡ ᱵᱟᱝ ᱫᱚᱦᱚ ᱠᱟᱛᱮᱫ ᱟᱡ ᱡᱩᱫᱤ ᱱᱤᱡᱮᱛᱮ ᱡᱩᱫᱤ ᱟᱡ ᱟᱵᱟᱨ ᱦᱟᱸᱰᱮ ᱠᱷᱚᱱᱟᱜ ᱡᱩᱫᱤ ᱟᱡ ᱱᱚᱰᱮ ᱦᱚᱲᱮ ᱨᱮᱰᱤ ᱠᱚᱣᱟᱭ, ᱱᱚᱝᱠᱟ ᱡᱚᱢᱮᱞᱟᱭ ᱞᱟᱹᱜᱤᱫ ᱥᱮ ᱦᱚᱨ ᱚᱵᱚᱨᱳᱫᱷ ᱞᱟᱹᱜᱤᱫ, ᱚᱱᱟ ᱫᱚ ᱴᱷᱤᱠ ᱵᱟᱝ ᱠᱟᱱᱟ᱾ ᱛᱚ ᱡᱩᱫᱤ ᱚᱠᱚᱭ ᱵᱷᱟᱜᱮ ᱠᱟᱹᱢᱤᱭᱮᱫᱼᱟ, ᱩᱱᱤ ᱫᱚ ᱱᱤᱥᱪᱚᱭ ᱩᱱᱤᱭᱟᱜ ᱫᱚ ᱵᱷᱟᱜᱮ ᱡᱟᱭᱜᱟ ᱢᱮᱱᱟᱜ ᱛᱟᱭᱟ᱾ ᱟᱫᱚ ᱦᱟᱸᱜ, ᱚᱱᱟ ᱥᱟᱶᱛᱮ ᱡᱟᱦᱟᱸ ᱞᱮᱠᱟ ᱢᱤᱴᱷᱩᱱ ᱵᱟᱹᱵᱩ ᱪᱤᱠᱟᱹ ᱞᱮᱠᱟ ᱛᱮᱯᱮ ᱩᱨᱩᱢ ᱟᱹᱜᱩᱭᱮᱭᱟ ᱯᱮ? ᱱᱚᱣᱟ ᱨᱮ ᱟᱯᱮᱭᱟᱜ ᱵᱷᱩᱢᱤᱠᱟ ᱪᱮᱫ ᱛᱟᱦᱮᱱᱟ? ᱟᱞᱮᱭᱟᱜ ᱵᱷᱩᱢᱤᱠᱟ ᱫᱚ ᱡᱚᱛᱷᱮᱥᱴᱚ ᱛᱟᱦᱮᱸ ᱠᱟᱱᱟ᱾ ᱮᱵᱟᱨᱮ ᱱᱚᱝᱠᱟ ᱡᱩᱫᱤ ᱟᱡ ᱠᱟᱛᱷᱟ ᱵᱟᱝ ᱟᱸᱡᱚᱢ ᱠᱟᱛᱮ, ᱯᱟᱨᱜᱟᱱᱟ ᱵᱟᱵᱟ ᱠᱚᱣᱟᱜ ᱠᱟᱛᱷᱟ ᱵᱟᱝ ᱟᱸᱡᱚᱢ ᱠᱟᱛᱮ ᱟᱡ ᱡᱩᱫᱤ ᱱᱚᱝᱠᱟ ᱟᱨᱚ ᱟᱞᱟᱫᱟ ᱦᱚᱨᱮ ᱥᱟᱵᱟᱭ, ᱛᱟᱦᱚᱞᱮ ᱩᱱᱤ ᱪᱮᱫ ᱞᱮᱠᱟ ᱛᱮᱠᱚ ᱟᱹᱜᱩᱭᱮᱭᱟ, ᱟᱠᱚ ᱠᱚ ᱵᱩᱡᱷᱟᱹᱣᱟ᱾ ᱟᱫᱚ ᱚᱱᱟ ᱠᱟᱛᱷᱟ ᱢᱟ ᱦᱟᱸᱜ ᱢᱤᱴᱷᱩᱱ ᱵᱟᱹᱵᱩ ᱢᱟ ᱵᱟᱭ ᱵᱟᱲᱟᱭ ᱫᱚ ᱦᱟᱸᱜ᱾ ᱢᱤᱴᱷᱩᱱ ᱵᱟᱹᱵᱩ ᱵᱟᱲᱟᱭᱟ, ᱵᱟᱭ ᱵᱟᱲᱟᱭ ᱞᱮᱠᱷᱟᱱ ᱫᱚ ᱪᱤᱠᱟᱹᱛᱮ ᱱᱚᱰᱮ ᱠᱚ ᱱᱩᱱ ᱢᱟᱨᱟᱝ ᱠᱚ ᱥᱟᱯᱲᱟᱣᱮᱫᱼᱟ ᱠᱚ ᱠᱟᱹᱢᱤ? ᱡᱮᱦᱮᱞ ᱨᱮ ᱢᱮᱱᱟᱭ ᱫᱚ ᱩᱱᱤ ᱢᱟ᱾ ᱡᱮᱦᱮᱞ ᱨᱮ ᱛᱟᱦᱮᱸ ᱦᱚᱪᱚᱣᱟᱱ ᱥᱮ, ᱨᱚᱯᱚᱲ ᱢᱟ ᱯᱷᱳᱱ ᱛᱮᱠᱚ ᱨᱚᱯᱚᱲ ᱠᱟᱱᱟ ᱛᱚ ᱡᱚᱛᱚ ᱯᱟᱨᱜᱟᱱᱟ᱾ ᱟᱪᱪᱷᱟ, ᱫᱤᱥᱚᱢ ᱦᱚᱲ ᱠᱷᱟᱹᱛᱤᱨ ᱪᱮᱫ ᱢᱮᱥᱮᱡᱽ ᱵᱤᱱ ᱮᱢᱟ ᱢᱩᱪᱟᱹᱫ ᱨᱮ? ᱟᱹᱞᱤᱧᱟᱜ ᱵᱟᱨᱛᱟ ᱫᱚ ᱡᱟᱦᱟᱸ ᱠᱟᱛᱮᱫ ᱜᱮ ᱢᱚᱴᱟᱢᱩᱴᱤ ᱢᱤᱴᱷᱩᱱ ᱵᱟᱹᱵᱩ ᱩᱰᱩᱠ ᱦᱮᱡ ᱞᱮᱱᱠᱷᱟᱱ ᱟᱹᱞᱤᱧ ᱫᱚ ᱵᱮᱥ ᱠᱩᱥᱤ᱾ ᱟᱭᱢᱟ ᱥᱟᱨᱦᱟᱣ᱾ ᱛᱮᱦᱮᱧ ᱵᱚᱱ ᱜᱟᱞᱢᱟᱨᱟᱣ ᱠᱮᱫᱟ ᱱᱤᱛ ᱡᱟᱦᱟᱸ ᱞᱮᱠᱟ ᱫᱚ ᱥᱚᱵᱚᱝ ᱢᱩᱞᱩᱠ ᱨᱤᱱᱤᱡ ᱢᱩᱞᱩᱠ ᱯᱟᱨᱜᱟᱱᱟ ᱵᱟᱵᱟ ᱢᱤᱴᱷᱩᱱ ᱢᱩᱨᱢᱩ ᱦᱚᱧᱦᱟᱨᱛᱮᱫ ᱦᱟᱲᱟᱢ ᱥᱟᱞᱟᱜ, ᱟᱨ ᱩᱱᱠᱤᱱᱟᱜ ᱠᱟᱛᱷᱟ ᱠᱚᱵᱚᱱ ᱟᱸᱡᱚᱢ ᱠᱮᱫᱟ, ᱩᱱᱠᱤᱱᱟᱜ ᱫᱤᱥᱟᱹ ᱠᱚ, ᱟᱨ ᱱᱚᱣᱟ ᱠᱚ ᱤᱫᱤ ᱠᱟᱛᱮᱫ ᱟᱯᱮ ᱠᱚ ᱪᱮᱫ ᱩᱭᱦᱟᱹᱨ ᱫᱷᱟᱨᱟ ᱠᱚᱢᱮᱱᱴ ᱛᱟᱞᱟᱛᱮ ᱵᱟᱲᱟᱭ ᱦᱚᱪᱚᱧ ᱛᱟᱵᱚᱱ ᱯᱮ᱾ ᱢᱟ ᱮᱱᱠᱷᱟᱱ ᱢᱩᱪᱟᱹᱫ ᱨᱮ ᱥᱟᱱᱟᱢ ᱠᱚᱜᱮ ᱥᱟᱹᱜᱩᱱ ᱡᱚᱦᱟᱨ᱾ ᱟᱨᱦᱚᱸ ᱱᱚᱣᱟ ᱠᱚ ᱤᱫᱤ ᱠᱟᱛᱮᱫ ᱵᱤᱥᱛᱟᱨᱤᱛᱚ ᱵᱚᱱ ᱵᱟᱲᱟᱭᱟᱵᱚᱱ᱾